ᱢᱮᱱᱟᱜ ᱵᱷᱳᱨ ᱟᱯᱮ ᱛᱟᱵᱚᱱ ᱠᱚᱱᱴᱤᱱᱤᱭᱩ ᱛᱟᱦᱮᱱ ᱯᱮ, ᱦᱳᱭ ᱪᱮ? ᱟᱨ ᱡᱟᱱᱟᱢ ᱢᱟᱦᱟ ᱠᱟᱱᱟ ᱡᱮᱦᱮᱛᱩ, ᱮᱱᱠᱷᱟᱱ ᱢᱤᱫᱴᱟᱝ ᱥᱟᱹᱜᱩᱱ ᱢᱟᱦᱟ ᱠᱟᱱᱟ, ᱨᱟᱹᱥᱠᱟᱹ ᱨᱮᱱᱟᱜ ᱫᱤᱱ ᱠᱟᱱᱟ᱾ ᱮᱱᱠᱷᱟᱱ ᱟᱯᱮ ᱠᱷᱤᱨᱤ ᱵᱟᱝ ᱡᱚᱢ ᱠᱟᱛᱮ ᱪᱮᱫ ᱥᱮᱱ ᱜᱚᱫᱚᱜ ᱟᱯᱮ? ᱚᱱᱠᱟ ᱫᱚ ᱵᱟᱹᱧ ᱟᱲᱟᱜ ᱜᱚᱫ ᱯᱮᱭᱟ ᱜᱟᱛᱮ ᱠᱚ᱾ ᱟᱯᱮ ᱛᱟᱦᱮᱱ ᱯᱮ, ᱵᱷᱤᱰᱤᱭᱳ ᱧᱮᱞ ᱯᱩᱨᱟᱹᱣ ᱯᱮ, ᱢᱩᱪᱟᱹᱫ ᱨᱮ ᱠᱷᱤᱨᱤ ᱵᱚᱱ ᱡᱚᱢᱟᱵᱚᱱ, ᱠᱮᱠ ᱵᱚᱱ ᱜᱮᱫᱟ, ᱛᱚᱵᱮ ᱡᱮ ᱠᱤ ᱵᱤᱫᱟᱹᱭ ᱮᱢᱟ ᱯᱮᱭᱟᱹᱧ᱾ ᱟᱨ ᱵᱟᱝᱠᱷᱟᱱ ᱫᱚ ᱚᱱᱟ ᱢᱟᱲᱟᱝ ᱨᱮᱫᱚ ᱢᱚᱴᱷᱮ ᱵᱟᱹᱧ ᱟᱲᱟᱜ ᱯᱮᱭᱟ᱾ ᱱᱚᱝᱠᱟ ᱜᱮ ᱛᱚᱞ ᱫᱚᱦᱚ ᱫᱮᱠᱷᱟᱣ ᱵᱟᱝ ᱜᱟᱱᱚᱜ ᱠᱟᱱᱟ ᱵᱚᱭᱦᱟ, ᱚᱲᱟᱜ ᱦᱚᱸ ᱛᱟᱵᱚᱱ ᱦᱩᱰᱤᱧ ᱦᱩᱰᱤᱧ ᱜᱮᱭᱟ, ᱞᱟᱭᱤᱴ ᱨᱮᱱᱟᱜ ᱦᱚᱸ ᱥᱩᱵᱤᱫᱷᱟ ᱵᱟᱹᱪᱩᱜ ᱟᱹᱱᱤᱡ, ᱢᱤᱫ ᱥᱟᱭᱤᱰ ᱨᱮ ᱞᱟᱭᱤᱴ, ᱚᱱᱟ ᱞᱟᱭᱤᱴ ᱨᱮᱱᱟᱜ ᱯᱷᱳᱠᱟᱥ ᱜᱮ ᱜᱚᱴᱟ ᱵᱟᱡᱟᱜ ᱠᱟᱱᱟ ᱥᱮ, ᱢᱟᱱᱮ ᱜᱚᱴᱟ ᱚᱠᱟ ᱚᱠᱟ ᱠᱚᱫᱚ ᱪᱷᱟᱭ ᱜᱮᱭᱟ, ᱦᱮᱸᱫᱮ ᱜᱮᱭᱟ, ᱟᱨ ᱚᱠᱟ ᱚᱠᱟ ᱠᱚ ᱞᱟᱭᱤᱴ ᱵᱟᱡᱟᱜ ᱠᱟᱱᱟ᱾ ᱱᱤᱛᱚᱜ ᱦᱚᱸᱯᱮ ᱧᱮᱞ ᱫᱟᱲᱮᱭᱟᱜ ᱠᱟᱱᱟ ᱚᱱᱮ ᱪᱮᱫ ᱞᱮᱠᱟ ᱢᱤᱫ ᱡᱚᱠᱷᱟ ᱞᱟᱭᱤᱴ ᱦᱤᱡᱩᱜ ᱠᱟᱱᱟ, ᱢᱤᱫ ᱡᱚᱠᱷᱟ ᱫᱚ ᱯᱩᱨᱟᱹ ᱰᱟᱨᱠ ᱧᱮᱞᱚᱜ ᱠᱟᱱᱟ᱾ ᱛᱚ ᱱᱚᱰᱮ ᱜᱤᱧ ᱫᱮᱠᱷᱟᱣ ᱟᱯᱮ ᱠᱟᱱᱟ ᱪᱮᱫ ᱠᱚᱞᱮ ᱟᱹᱜᱩ ᱟᱠᱟᱫᱼᱟ᱾ ᱟᱨ ᱵᱤᱴᱤᱭᱟᱜ ᱡᱟᱱᱟᱢ ᱢᱟᱦᱟ ᱠᱷᱟᱹᱛᱤᱨ ᱛᱮ ᱱᱟᱦᱟᱜ ᱛᱮᱦᱮᱧ ᱫᱚ ᱠᱷᱤᱨᱤ ᱞᱮ ᱵᱮᱱᱟᱣᱟ᱾ ᱵᱤᱥᱠᱩᱴ ᱞᱮ ᱟᱹᱜᱩ ᱟᱠᱟᱫᱼᱟ, ᱛᱟᱨᱯᱚᱨᱮ ᱚᱢᱩᱞ ᱠᱚᱞᱮ ᱟᱹᱜᱩ ᱟᱠᱟᱫᱼᱟ, ᱦᱳᱭ ᱪᱮ? ᱟᱨ ᱱᱚᱜᱼᱚᱭ ᱠᱟᱡᱩ ᱠᱚ, ᱚᱱᱟ ᱫᱚ, ᱟᱨ ᱢᱤᱞᱠ ᱢᱮᱰ ᱞᱮ ᱟᱹᱜᱩ ᱟᱠᱟᱫᱼᱟ᱾ ᱱᱚᱜᱼᱚᱭ᱾ ᱟᱨ ᱱᱚᱣᱟ ᱫᱚ ᱪᱮᱨᱤ, ᱟᱨ ᱱᱚᱜᱼᱚᱭ ᱱᱤᱡ ᱱᱚᱣᱟ ᱫᱚ ᱵᱟᱥᱩᱢᱚᱛᱤ ᱪᱟᱣᱲᱚ ᱠᱟᱱᱟ ᱱᱟᱦᱟᱜ᱾ ᱱᱚᱣᱟ ᱨᱮᱱᱟᱜ ᱜᱮ ᱱᱟᱦᱟᱜ ᱛᱮᱦᱮᱧ ᱫᱚ ᱠᱷᱤᱨᱤ ᱵᱮᱱᱟᱣ ᱦᱩᱭᱩᱜᱼᱟ᱾ ᱦᱚᱸ, ᱟᱨ ᱢᱤᱫᱴᱟᱝ ᱠᱟᱛᱷᱟ, ᱟᱨ ᱠᱷᱤᱨᱤ ᱠᱚ ᱡᱚᱢ ᱧᱩ ᱦᱩᱭ ᱠᱟᱛᱮᱫ ᱟᱞᱮ ᱢᱟᱹᱭ ᱛᱟᱞᱮ ᱟᱥᱤᱨᱵᱟᱫᱽ ᱮᱢ ᱠᱟᱭ ᱯᱮ, ᱦᱳᱭ ᱪᱮ? ᱡᱮᱢᱚᱱ ᱡᱟᱠᱚ ᱡᱚᱢᱚᱡᱽ ᱱᱚᱝᱠᱟ ᱜᱮ ᱟᱡᱟᱜ ᱡᱟᱱᱟᱢ ᱢᱟᱦᱟ ᱥᱟᱹᱜᱩᱱ ᱠᱚᱜ ᱛᱟᱭ ᱢᱟ, ᱟᱨ ᱡᱟᱦᱟᱸ ᱡᱮᱠᱤ ᱟᱡᱟᱜ ᱤᱪᱪᱷᱟᱹ ᱠᱷᱣᱟᱭᱤᱥ ᱢᱮᱱᱟᱜ ᱛᱟᱭᱟ ᱢᱚᱱᱮ ᱨᱮ, ᱚᱱᱟ ᱯᱩᱨᱩᱱ ᱠᱚᱜ ᱛᱟᱭ ᱢᱟ᱾ ᱱᱚᱣᱟ ᱜᱮ ᱟᱥᱤᱨᱵᱟᱫᱽ ᱮᱢᱟᱭ ᱛᱟᱵᱚᱱ ᱯᱮ ᱤᱧ ᱯᱟᱥᱴᱟ ᱠᱷᱚᱱᱟᱜ, ᱟᱯᱮ ᱨᱤᱠᱩᱭᱮᱥᱴ ᱠᱮᱫ ᱯᱮᱭᱟᱹᱧ, ᱦᱳᱭ ᱪᱮ? ᱢᱳᱵᱟᱭᱤᱞ ᱨᱮᱫᱚ ᱵᱟᱝ ᱭᱟ᱾ ᱱᱚᱜᱼᱚᱭ ᱱᱤᱡ ᱱᱚᱣᱟ ᱫᱚ ᱟᱵᱚ ᱠᱚ ᱞᱟᱹᱜᱤᱫ ᱠᱷᱤᱨᱤ᱾ ᱮᱱᱟᱝ ᱢᱮᱱ ᱞᱟᱜ ᱛᱟᱦᱮᱸᱫ ᱥᱮ ᱠᱷᱤᱨᱤ ᱵᱟᱹᱧ ᱧᱩ ᱦᱚᱪᱚ ᱞᱮᱯᱮ ᱠᱷᱟᱱ ᱫᱚ ᱵᱟᱹᱧ ᱠᱩᱥᱤᱜ ᱜᱮᱭᱟ ᱢᱮᱱᱛᱮ, ᱵᱟᱹᱧ ᱵᱩᱡᱷᱟᱹᱣ ᱜᱮᱭᱟ᱾ ᱱᱚᱜᱼᱚᱭ ᱱᱤᱡ ᱢᱟ᱾ ᱚᱠᱚᱭ ᱠᱮᱢᱨᱟ ᱥᱟᱵ ᱩᱱᱤ ᱫᱚ ᱵᱮᱵᱤᱭᱟᱜ ᱵᱟᱨᱛᱷᱰᱮ᱾ ᱩᱱᱤᱭᱟᱜ ᱫᱚ ᱵᱮᱵᱤᱭᱟᱜ ᱵᱟᱨᱛᱷᱰᱮ ᱠᱟᱱᱟ᱾ ᱡᱚᱦᱟᱨ ᱜᱮ ᱟᱨ ᱛᱷᱚᱲᱟ ᱥᱟᱹᱜᱩᱱ ᱫᱟᱨᱟᱢᱮᱫ ᱯᱮᱭᱟᱹᱧ ᱱᱚᱣᱟ ᱵᱷᱤᱰᱤᱭᱳ ᱨᱮ᱾ ᱟᱨ ᱛᱮᱦᱮᱧᱟᱜ ᱵᱟᱨᱛᱷᱰᱮ ᱵᱷᱤᱰᱤᱭᱳ ᱪᱮᱫ ᱞᱮᱠᱟ ᱛᱟᱦᱮᱸ ᱠᱟᱱ ᱛᱟᱦᱮᱸᱫ, ᱚᱵᱚᱥᱥᱳᱭ ᱠᱚᱢᱮᱱᱴ ᱥᱮᱠᱥᱚᱱ ᱨᱮ ᱵᱟᱰᱟᱭ ᱦᱚᱪᱚᱧ ᱯᱮ, ᱦᱳᱭ ᱥᱮ᱾ ᱟᱨ ᱟᱵᱚ ᱢᱟ ᱩᱱᱟᱹᱜ ᱠᱤᱥᱟᱹᱬ ᱦᱚᱲ ᱵᱟᱝ ᱠᱟᱱᱟ ᱵᱚᱱ, ᱥᱮᱬᱟ ᱥᱮᱬᱟ ᱦᱳᱴᱮᱞ ᱨᱮ ᱥᱮᱱ ᱠᱟᱛᱮ ᱥᱮᱞᱤᱵᱨᱮᱴ ᱟᱵᱚᱱ᱾ ᱛᱚ ᱩᱱᱤ ᱜᱤᱫᱽᱨᱟᱹᱣᱟᱜ ᱵᱟᱨᱛᱷᱰᱮ ᱞᱟᱦᱟ ᱠᱷᱚᱡᱟᱜ ᱯᱟᱞᱚᱱ ᱟᱹᱜᱩ ᱠᱟᱜ ᱞᱮ᱾ ᱟᱫᱚ ᱟᱡᱟᱜ ᱢᱚᱱᱮ ᱵᱩᱡᱷᱟᱹᱣ ᱞᱟᱹᱜᱤᱫ, ᱟᱡᱟᱜ ᱢᱚᱱᱮ ᱵᱷᱩᱞᱟᱹᱣ ᱞᱟᱹᱜᱤᱫ ᱱᱤᱭᱟᱹ ᱫᱷᱟᱣ ᱦᱚᱸ ᱱᱚᱜᱼᱚ ᱱᱚᱝᱠᱟ ᱪᱷᱳᱴᱟ ᱢᱳᱴᱟ ᱵᱟᱨᱛᱷᱰᱮ ᱠᱮᱠ ᱟᱹᱜᱩ ᱠᱟᱛᱮ ᱜᱮᱫ ᱵᱟᱲᱟ ᱠᱮᱜᱼᱟ ᱞᱮ ᱟᱨ ᱠᱷᱤᱨᱤ ᱠᱚᱞᱮ ᱡᱚᱢ ᱧᱩ ᱵᱟᱲᱟ ᱠᱮᱜᱼᱟ ᱞᱮ᱾ ᱟᱨ ᱟᱯᱮ ᱦᱚᱸᱛᱚᱧ ᱡᱚᱢ ᱧᱩ ᱦᱚᱪᱚ ᱟᱠᱟᱫ ᱯᱮ ᱜᱮᱭᱟ, ᱵᱟᱯᱮ ᱡᱚᱢ ᱟᱠᱟᱫ ᱛᱮ ᱚᱱᱠᱟ ᱵᱟᱯᱮ ᱵᱩᱡᱷᱟᱹᱣᱟ? ᱚᱱᱟ ᱫᱚᱧ ᱮᱢᱟᱜ ᱯᱮ ᱫᱚ ᱢᱤᱫ ᱯᱞᱮᱴ᱾ ᱟᱨ ᱛᱚᱵᱮ ᱟᱨ ᱡᱟᱦᱟᱱᱟᱜ ᱠᱚ ᱢᱟᱲᱟᱝ ᱥᱮᱱ ᱵᱟᱵᱚᱱ ᱠᱟᱛᱷᱟᱜᱼᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱫᱚᱦᱚ ᱠᱮᱜ ᱟᱹᱧ᱾ ᱢᱟ ᱛᱚᱵᱮ ᱥᱟᱱᱟᱢ ᱠᱚᱜᱮ ᱢᱩᱪᱟᱹᱫ ᱨᱮ ᱟᱨ ᱛᱷᱚᱲᱟ ᱥᱟᱹᱜᱩᱱ ᱡᱚᱦᱟᱨ᱾